ᱛᱮᱦᱮᱧ ᱫᱚ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ 25 ᱟᱨ 26 ᱡᱚᱠᱷᱮᱡ ᱵᱚᱱ ᱧᱮᱞᱟ, ᱡᱟᱦᱟᱸ ᱵᱤᱫᱩ ᱪᱟᱸᱫᱟᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱱᱚᱣᱟ ᱨᱮ ᱯᱩᱭᱞᱩ ᱛᱮᱵᱚᱱ ᱧᱮᱞᱟ 25 ᱡᱚᱠᱷᱮᱡ᱾ ᱱᱚᱣᱟ ᱨᱮ ᱚᱞ ᱟᱠᱟᱱᱟ, ᱠᱟᱞᱭᱟᱱ ᱡᱤᱭᱟᱹᱲ ᱵᱩᱨᱩ ᱪᱚᱴ ᱨᱮ ᱵᱤᱫᱩ ᱧᱟᱧᱟᱢᱮ ᱥᱮᱱᱚᱜ ᱠᱟᱱᱟ ᱩᱱ ᱡᱚᱦᱚᱜ᱾ ᱠᱟᱞᱭᱟᱱ ᱵᱷᱟᱵᱽᱱᱟ ᱡᱚᱝᱮ ᱥᱮᱨᱮᱧ ᱤᱫᱤ ᱡᱚᱝ ᱠᱟᱱᱟ᱾ ᱪᱮᱫ ᱮᱢ ᱪᱮᱠᱟᱭᱮᱱᱟ ᱫᱟᱫᱟ, ᱚᱠᱟᱨᱮ ᱢᱮᱱᱟᱢᱟ? ᱩᱱᱟᱹᱜ ᱤᱧ ᱫᱟᱹᱲ ᱵᱟᱲᱟᱭ ᱠᱟᱱᱟ, ᱵᱟᱪᱮᱢ ᱩᱭᱦᱟᱹᱨᱮᱜᱼᱟ? ᱡᱤᱣᱤ ᱟᱸᱫᱟᱜ ᱛᱟᱣᱟ ᱤᱧᱟᱜ, ᱦᱚᱲᱢᱚ ᱡᱟᱞᱟᱫ ᱡᱟᱯᱟᱫ᱾ ᱫᱮ ᱱᱚᱛᱮ ᱦᱤᱡᱩᱜ ᱢᱮ ᱫᱟᱫᱟ, ᱞᱚᱜᱚᱱᱤᱧ ᱧᱟᱢ ᱢᱮᱢᱟ᱾ ᱞᱚᱜᱚᱱᱤᱧ ᱧᱟᱢ ᱢᱮᱢᱟ ᱫᱟᱫᱟ, ᱞᱚᱜᱚᱱᱤᱧ ᱧᱟᱢ ᱢᱮᱢᱟ᱾ ᱫᱮ ᱱᱚᱛᱮ ᱦᱤᱡᱩᱜ ᱢᱮ ᱫᱟᱫᱟ, ᱞᱚᱜᱚᱱᱤᱧ ᱧᱟᱢ ᱢᱮᱢᱟ᱾ ᱟᱢᱜᱮ ᱵᱟᱵᱟ ᱞᱮᱠᱟ ᱫᱟᱫᱟ, ᱟᱢᱜᱮ ᱢᱮᱱᱟᱢ ᱛᱤᱧᱟ᱾ ᱧᱤᱨ ᱵᱟᱹᱜᱤᱭᱟᱫᱤᱧᱟᱢ, ᱤᱧᱤᱧ ᱛᱟᱞᱟ ᱴᱟᱺᱰᱤᱭᱮᱱᱟ᱾ ᱦᱚᱭ ᱥᱤᱛᱩᱝ ᱪᱟᱨᱟᱫ ᱪᱟᱨᱟᱫ, ᱦᱚᱭ ᱫᱟᱜ ᱦᱟᱞᱟᱭ ᱦᱟᱞᱟᱭ, ᱟᱢ ᱵᱟᱝᱠᱷᱟᱱ ᱫᱚ ᱤᱧ ᱫᱚ ᱫᱟᱫᱟ ᱚᱠᱚᱭ ᱩᱢᱩᱞᱤᱧᱟ? ᱚᱠᱚᱭ ᱩᱢᱩᱞᱤᱧᱟ ᱫᱟᱫᱟ, ᱚᱠᱚᱭ ᱩᱢᱩᱞᱤᱧᱟ? ᱟᱢ ᱵᱟᱝᱠᱷᱟᱱ ᱫᱚ ᱤᱧ ᱫᱚ ᱫᱟᱫᱟ ᱚᱠᱚᱭ ᱩᱢᱩᱞᱤᱧᱟ? ᱟᱫᱚᱭ ᱯᱟᱨᱚᱢ ᱤᱫᱤᱜ ᱠᱟᱱᱟ᱾ ᱫᱷᱤᱜᱤᱡ ᱫᱟᱹᱲ ᱚᱰᱚᱠ ᱜᱚᱫ ᱠᱟᱛᱮ, ᱮᱛᱮ ᱠᱚᱲᱟ, ᱚᱠᱟᱛᱮᱢ ᱦᱮᱡ ᱟᱠᱟᱱᱟ? ᱠᱟᱞᱭᱟᱱ ᱛᱤᱸᱜᱩ ᱨᱩᱣᱟᱹᱲ ᱠᱟᱛᱮ, ᱱᱚᱰᱮ ᱜᱮ᱾ ᱟᱨ ᱚᱠᱚᱭ ᱠᱚ ᱢᱮᱱᱟᱜ ᱠᱚᱣᱟ? ᱫᱷᱤᱜᱤᱡ, ᱟᱭᱳ ᱟᱨ ᱵᱟᱵᱟ ᱛᱤᱠᱤᱱ ᱢᱮᱱᱟᱜ ᱠᱤᱱᱟ᱾ ᱠᱟᱞᱭᱟᱱ, ᱦᱮᱸ, ᱮᱱᱠᱷᱟᱱ ᱩᱱᱠᱤᱱ ᱥᱟᱞᱟᱜ ᱤᱧ ᱜᱟᱞᱢᱟᱨᱟᱣ ᱧᱚᱜᱟ, ᱫᱩᱞᱟᱹᱭ ᱟᱹᱠᱤᱱ ᱢᱮ᱾ ᱫᱷᱤᱜᱤᱡ ᱮ ᱫᱟᱹᱲ ᱨᱩᱣᱟᱹᱲ ᱮᱱᱟ᱾ ᱠᱟᱞᱭᱟᱱ ᱟᱡᱛᱮ, ᱱᱚᱰᱮ ᱦᱚᱸ ᱦᱚᱲ ᱢᱮᱱᱟᱜ ᱠᱚᱣᱟ, ᱟᱫᱚ ᱪᱤᱞᱤ ᱦᱚᱲ ᱢᱮᱱᱟᱜ ᱠᱚᱣᱟ? ᱟᱫᱚᱭ ᱠᱚᱭᱚᱜ ᱵᱟᱲᱟᱭᱮᱜᱼᱟ᱾ ᱢᱤᱫ ᱡᱟᱴᱤᱭᱟ ᱦᱟᱲᱟᱢ ᱟᱨ ᱡᱟᱴᱤᱭᱟ ᱵᱩᱰᱷᱤ ᱚᱰᱚᱠ ᱦᱮᱡ ᱠᱟᱛᱮ, ᱟᱢ ᱫᱚ ᱚᱠᱟ ᱨᱤᱱᱤᱡ? ᱠᱟᱞᱭᱟᱱ, ᱤᱧ ᱫᱚ ᱢᱟᱨᱮᱜᱟᱲ ᱨᱤᱱᱤᱡ ᱢᱤᱫ ᱴᱩᱣᱟᱹᱨ ᱦᱚᱯᱚᱱ᱾ ᱡᱟᱴᱤᱭᱟ ᱦᱟᱲᱟᱢ, ᱱᱚᱛᱮ ᱫᱚ ᱟᱫᱚ ᱚᱠᱟᱛᱮᱢ ᱦᱮᱡ ᱟᱠᱟᱱᱟ? ᱠᱟᱞᱭᱟᱱ, ᱟᱭᱳ ᱵᱟᱵᱟ ᱠᱤᱱ ᱤᱧ ᱫᱚ ᱤᱧ ᱫᱟᱫᱟᱧ ᱧᱟᱢ ᱵᱟᱲᱟᱭ ᱠᱟᱱᱟ᱾ ᱱᱚᱣᱟ ᱫᱤᱥᱚᱢ ᱨᱮ ᱤᱧ ᱨᱤᱱ ᱚᱠᱚᱭ ᱦᱚᱸ ᱵᱟᱹᱱᱩᱜ ᱠᱚᱣᱟ᱾ ᱩᱱ ᱩᱱᱤ ᱥᱩᱢᱩᱝ ᱜᱮ ᱢᱮᱱᱟᱭᱟ, ᱢᱮᱱᱠᱷᱟᱱ ᱩᱱᱤ ᱦᱚᱸ ᱚᱠᱟ ᱨᱮᱪᱚ ᱢᱮᱱᱟᱭ, ᱵᱟᱹᱧ ᱧᱟᱢ ᱫᱟᱲᱮᱭᱟᱭ ᱠᱟᱱᱟ᱾ ᱦᱟᱱᱟ ᱩᱪᱩᱫ ᱵᱩᱨᱩ ᱨᱮᱠᱚ ᱞᱟᱹᱭ ᱟᱹᱫᱤᱧᱟ, ᱩᱱᱤ ᱫᱚ ᱪᱮᱞᱮᱱ ᱱᱚᱣᱟ ᱵᱩᱨᱩ ᱨᱮᱜᱮ ᱚᱠᱟ ᱨᱮᱪᱚ ᱢᱮᱱᱟᱭᱟ, ᱚᱱᱟ ᱛᱮᱜᱮ ᱱᱚᱛᱮᱧ ᱦᱮᱡ ᱟᱠᱟᱱᱟ᱾ ᱡᱟᱴᱤᱭᱟ ᱦᱟᱲᱟᱢ, ᱩᱱᱤ ᱜᱮ ᱯᱟᱥᱮᱡ ᱵᱤᱫᱩ ᱟᱭᱟ? ᱠᱟᱞᱭᱟᱱ, ᱦᱳᱭ᱾ ᱪᱟᱹᱴᱤᱭᱟ ᱦᱟᱲᱟᱢ, ᱵᱟᱹᱵᱩ, ᱩᱱᱤ ᱫᱚᱞᱮ ᱵᱟᱰᱟᱭ ᱜᱮᱭᱟ, ᱩᱱᱤ ᱫᱚ ᱟᱹᱰᱤ ᱢᱟᱨᱟᱝ ᱦᱚᱲ ᱠᱟᱱᱟᱭ᱾ ᱠᱟᱞᱭᱟᱱ, ᱵᱟᱵᱟ, ᱟᱫᱚ ᱩᱱᱤ ᱫᱚ ᱚᱠᱟᱨᱮ ᱢᱮᱱᱟᱭᱟ? ᱡᱟᱹᱴᱤᱭᱟ ᱦᱟᱲᱟᱢ, ᱤᱫᱩ ᱥᱮ, ᱚᱱᱟ ᱠᱟᱛᱷᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱠᱟᱞᱭᱟᱱ, ᱮᱱᱠᱷᱟᱱ ᱚᱠᱟᱨᱤᱧ ᱧᱟᱢᱮᱭᱟ? ᱡᱟᱹᱴᱤᱭᱟ ᱦᱟᱲᱟᱢ, ᱵᱟᱹᱵᱩ, ᱩᱱᱤ ᱧᱟᱢ ᱫᱚ ᱟᱸᱴ ᱜᱮᱭᱟ᱾ ᱟᱹᱲᱤᱡ ᱩᱠᱩ ᱫᱟᱱᱟᱝ ᱠᱚᱨᱮ ᱜᱮ ᱛᱟᱦᱮᱱᱟ ᱟᱨ ᱢᱤᱫ ᱴᱷᱮᱱ ᱦᱚᱸ ᱵᱟᱭ ᱛᱟᱦᱮᱸ ᱛᱷᱤᱨᱚᱜᱼᱟ᱾ ᱦᱟᱱᱛᱮ ᱱᱟᱛᱮ ᱜᱚᱴᱟ ᱯᱟᱲᱟᱭ ᱫᱟᱬᱟ ᱵᱟᱲᱟᱭᱟ᱾ ᱠᱟᱞᱭᱟᱱ, ᱮᱱᱠᱷᱟᱱ ᱵᱟᱹᱧ ᱧᱟᱢ ᱫᱟᱲᱮᱭᱟᱭᱟ? ᱡᱟᱹᱴᱤᱭᱟ ᱦᱟᱲᱟᱢ, ᱤᱫᱩ ᱵᱟᱹᱵᱩ, ᱟᱞᱮ ᱦᱚᱸ ᱩᱱᱤ ᱫᱚ ᱧᱮᱧᱮᱞ ᱥᱟᱱᱟᱭᱮᱫ ᱞᱮᱜᱮᱭᱟ, ᱢᱮᱱᱠᱷᱟᱱ ᱵᱟᱞᱮ ᱧᱟᱢ ᱡᱟᱜ ᱡᱚᱝ ᱠᱟᱱᱟ᱾ ᱟᱢᱟᱜ ᱢᱚᱱᱮ ᱢᱮᱱᱟᱜ ᱛᱟᱢᱟ, ᱧᱟᱢ ᱞᱮᱜᱟ ᱟᱭ ᱢᱮ, ᱟᱞᱮ ᱦᱚᱸᱞᱮ ᱥᱚᱦᱚᱫᱚᱜᱼᱟ᱾ ᱠᱟᱞᱭᱟᱱ, ᱟᱭᱳ ᱵᱟᱵᱟ ᱠᱤᱱ ᱡᱚᱦᱟᱨ᱾ ᱫᱟᱭᱟ ᱠᱚᱜ ᱯᱮ, ᱤᱧ ᱫᱟᱫᱟ ᱵᱟᱝᱠᱷᱟᱱ ᱤᱧ ᱫᱚ ᱚᱦᱚᱧ ᱛᱟᱦᱮᱸ ᱠᱚᱜᱼᱟ᱾ ᱡᱤᱣᱤ ᱢᱮᱱᱟᱜ ᱵᱷᱳᱨ ᱫᱚ ᱧᱟᱧᱟᱢ ᱫᱚ ᱵᱟᱹᱧ ᱵᱟᱹᱜᱤᱱᱟ᱾ ᱡᱟᱹᱴᱤᱭᱟ ᱦᱟᱲᱟᱢ, ᱮᱱᱠᱷᱟᱱ ᱫᱩ ᱥᱮᱱᱚᱜ ᱢᱮ᱾ ᱡᱟᱣ ᱫᱚ ᱫᱤᱥᱚᱢ ᱥᱮᱫ ᱜᱮ ᱟᱬᱜᱚ ᱵᱟᱲᱟᱜᱼᱟ, ᱚᱱᱟ ᱠᱚᱨᱮ ᱜᱮ ᱧᱮᱞᱮ ᱢᱮ᱾ ᱡᱟᱹᱴᱤᱭᱟ ᱵᱩᱰᱷᱤ, ᱵᱟᱹᱵᱩ ᱯᱟᱞᱮᱱ ᱨᱮᱸᱜᱮᱡ ᱛᱮᱛᱟᱝ ᱛᱮᱜᱮ ᱢᱮᱱᱟᱢᱟ, ᱦᱟᱯᱮ ᱡᱟᱦᱟᱱᱟᱜ ᱡᱚᱢ ᱛᱟᱨᱟᱭ ᱢᱮ᱾ ᱫᱷᱤᱜᱤᱡ ᱥᱮᱫ, ᱵᱩᱡᱽ ᱫᱷᱤᱜᱤᱡ, ᱚᱱᱟ ᱡᱚ ᱠᱚ ᱫᱩ ᱟᱹᱜᱩ ᱜᱚᱫ ᱟᱭ ᱢᱮ᱾ ᱫᱷᱤᱜᱤᱡ ᱮ ᱥᱮᱱ ᱮᱱᱟ᱾ ᱠᱟᱞᱭᱟᱱ, ᱵᱟᱵᱟ, ᱟᱫᱚ ᱟᱯᱮ ᱫᱚ ᱪᱮᱫᱟᱜ ᱱᱚᱣᱟ ᱵᱩᱨᱩ ᱨᱮᱫᱚ ᱢᱮᱱᱟᱜ ᱯᱮᱭᱟ? ᱡᱟᱹᱴᱤᱭᱟ ᱵᱩᱰᱷᱤ, ᱞᱟᱸᱫᱟ ᱧᱚᱜ ᱠᱟᱛᱮ, ᱵᱟᱹᱵᱩ, ᱟᱞᱮ ᱫᱚ ᱱᱟᱜᱟ ᱠᱚ ᱵᱩᱨᱩ ᱠᱚᱨᱮ ᱜᱮᱞᱮ ᱛᱟᱦᱮᱱᱟ᱾ ᱫᱤᱥᱚᱢ ᱨᱮ ᱛᱟᱦᱮᱱ ᱫᱚ ᱵᱟᱝ ᱡᱚᱴᱚᱜ ᱟᱞᱮᱭᱟ, ᱚᱱᱟ ᱛᱮᱜᱮ ᱱᱚᱣᱟ ᱠᱚᱨᱮ ᱫᱚ ᱢᱮᱱᱟᱜ ᱞᱮᱭᱟ᱾ ᱫᱷᱤᱜᱤᱡ ᱦᱮᱡ ᱠᱟᱛᱮ ᱪᱮᱫ ᱡᱚ ᱠᱚᱪᱚ ᱠᱟᱞᱭᱟᱱᱮ ᱪᱟᱞᱟᱭ ᱠᱟᱱᱟ᱾ ᱵᱟᱹᱵᱩ ᱢᱟ, ᱚᱱᱟ ᱠᱚ ᱥᱟᱵ ᱢᱮ, ᱟᱞᱮ ᱢᱟ ᱫᱟᱠᱟ ᱠᱚᱢᱟ ᱵᱟᱞᱮ ᱡᱚᱢᱟ, ᱱᱚᱣᱟ ᱠᱚᱜᱮᱞᱮ ᱡᱚᱢᱟ᱾ ᱟᱢ ᱦᱚᱸ ᱱᱚᱣᱟ ᱠᱚᱜᱮ ᱢᱟ ᱡᱚᱢ ᱢᱮ, ᱵᱮᱥ ᱜᱮᱭᱟ᱾ ᱠᱟᱞᱭᱟᱱ, ᱟᱭᱳ ᱵᱟᱵᱟ ᱠᱤᱱ, ᱟᱹᱲᱤᱡ ᱨᱟᱹᱥᱠᱟᱹᱧ ᱟᱹᱭᱠᱟᱹᱣ ᱠᱮᱜᱼᱟ, ᱟᱯᱮᱭᱟᱜ ᱫᱟᱭᱟᱛᱮ ᱡᱤᱣᱤ ᱛᱤᱧ ᱨᱟᱲᱮᱡ ᱜᱚᱫ ᱮᱱᱟ᱾ ᱢᱟ ᱟᱫᱚ ᱤᱱᱠᱟᱹ ᱜᱮ, ᱟᱹᱰᱤ ᱜᱷᱟᱹᱲᱤᱠ ᱤᱧ ᱛᱤᱸᱜᱩ ᱠᱮᱫ ᱵᱤᱱᱟ᱾ ᱤᱧ ᱦᱚᱸ ᱟᱫᱚᱧ ᱥᱮᱱᱚᱜᱼᱟ᱾ ᱟᱫᱚᱭ ᱜᱚᱰᱟᱫ ᱠᱚᱣᱟ᱾ ᱡᱟᱹᱴᱤᱭᱟ ᱵᱩᱰᱷᱤ, ᱦᱚᱸ ᱢᱟ, ᱚᱱᱟ ᱠᱚ ᱡᱚᱢ ᱛᱟᱨᱟᱭ ᱢᱮ, ᱟᱫᱚ ᱥᱮᱱᱚᱜ ᱢᱮ᱾ ᱩᱱᱠᱩ ᱱᱟᱜᱟ ᱦᱟᱲᱟᱢ, ᱱᱟᱜᱟ ᱵᱩᱰᱷᱤ ᱟᱨ ᱫᱷᱤᱜᱤᱡ ᱠᱚ ᱥᱮᱱ ᱮᱱᱟ᱾ ᱠᱟᱞᱭᱟᱱ, ᱚᱱᱟ ᱡᱚ ᱠᱚ ᱧᱮᱞ ᱵᱟᱲᱟ ᱠᱟᱛᱮ, ᱪᱮᱫ ᱡᱚ ᱠᱟᱱᱟ, ᱟᱹᱰᱤ ᱥᱤᱵᱤᱞ ᱧᱮᱞᱚᱜ ᱠᱟᱱᱟ᱾ ᱟᱫᱚ ᱛᱷᱟᱹᱭᱞᱟᱹᱜ ᱨᱮᱭ ᱥᱟᱢᱵᱟᱣ ᱠᱟᱫᱼᱟ᱾ ᱫᱷᱤᱜᱤᱡ ᱨᱩᱣᱟᱹᱲ ᱦᱮᱡ ᱠᱟᱛᱮ, ᱪᱮᱞᱮ ᱠᱚᱲᱟ, ᱵᱟᱢ ᱡᱚᱢ ᱞᱮᱫ ᱫᱚ? ᱠᱟᱞᱭᱟᱱ, ᱦᱚᱨᱮᱧ ᱡᱚᱢᱟ᱾ ᱫᱷᱤᱜᱤᱡ, ᱟᱫᱚ ᱚᱠᱟ ᱥᱮᱱᱮᱢ ᱥᱮᱱᱚᱜᱼᱟ? ᱠᱟᱞᱭᱟᱱ, ᱥᱮᱱᱚᱜ ᱟᱹᱧ, ᱥᱮᱱ ᱥᱮᱱ ᱛᱮ ᱱᱟᱦᱟᱜ ᱡᱟᱦᱟᱸ ᱥᱮᱫ ᱜᱮ ᱫᱷᱤᱜᱤᱡ, ᱚᱱᱠᱟ ᱛᱮᱫᱚ ᱵᱤᱫᱩ ᱫᱚ ᱚᱦᱚᱢ ᱧᱟᱢ ᱠᱮᱭᱟ᱾ ᱤᱧᱤᱧ ᱞᱟᱹᱭᱟᱢ ᱠᱟᱱᱟ ᱩᱫᱩᱜ ᱠᱟᱛᱮ᱾ ᱱᱚᱣᱟ ᱫᱤᱥᱚᱢ ᱥᱮᱫ ᱟᱬᱜᱚᱱ ᱢᱮ, ᱚᱱᱛᱮ ᱨᱮ ᱵᱟᱹᱦᱩ ᱛᱮᱫ ᱢᱮᱱᱟᱭᱟ, ᱩᱱᱤᱢ ᱧᱟᱢ ᱞᱮᱠᱷᱟᱱ ᱵᱤᱫᱩᱢ ᱧᱟᱢᱮᱭᱟ᱾ ᱠᱟᱞᱭᱟᱱ, ᱤᱧ ᱫᱟᱫᱟ ᱫᱚ ᱟᱫᱚᱭ ᱵᱟᱹᱦᱩᱣᱟᱱ ᱛᱮ? ᱫᱷᱤᱜᱤᱡ, ᱪᱮᱠᱟᱛᱮ ᱵᱟᱝᱟ, ᱠᱚᱲᱟ ᱠᱟᱱᱟᱭ, ᱵᱟᱭ ᱵᱟᱹᱦᱩᱣᱟᱱᱟ? ᱯᱟᱞᱮᱱ ᱟᱢ ᱵᱟᱢ ᱵᱟᱹᱦᱩᱣᱟᱱᱟ, ᱚᱱᱟᱛᱮ ᱚᱱᱠᱟᱢ ᱢᱮᱱᱮᱜᱼᱟ᱾ ᱠᱟᱞᱭᱟᱱ, ᱦᱳᱭ᱾ ᱫᱷᱤᱜᱤᱡ, ᱦᱮᱸ, ᱚᱱᱟᱛᱮ ᱱᱩᱱᱟᱹᱝ ᱫᱚᱢ ᱟᱴᱚᱜ ᱠᱟᱱᱟ᱾ ᱵᱟᱹᱦᱩ ᱡᱚᱝ ᱢᱮ, ᱮᱱᱠᱷᱟᱱ ᱱᱩᱱᱟᱹᱝ ᱦᱟᱨᱠᱮᱛ ᱵᱟᱢ ᱧᱟᱢᱟ, ᱵᱟᱝᱠᱷᱟᱱ ᱟᱹᱲᱤᱡ ᱦᱟᱨᱠᱮᱛᱮᱢ ᱧᱟᱢᱟ᱾ ᱨᱮᱸᱜᱮᱡ ᱛᱮᱛᱟᱝ, ᱞᱟᱸᱜᱟ ᱦᱟᱹᱥᱩ ᱮᱢᱟᱱ ᱡᱚᱛᱚᱣᱟᱜ ᱦᱮᱡ ᱟᱢᱟ᱾ ᱩᱰᱤ ᱫᱚᱲᱮᱢ ᱟᱴᱚᱜᱼᱟ᱾ ᱠᱟᱞᱭᱟᱱ, ᱟᱴᱚᱜ ᱨᱮᱦᱚᱸᱧ ᱤᱧ ᱫᱚ ᱵᱟᱹᱧ ᱵᱟᱹᱦᱩ ᱡᱚᱝᱟ᱾ ᱵᱟᱹᱦᱩ ᱠᱚᱫᱚ ᱵᱟᱹᱲᱤᱡ ᱠᱚ ᱟᱸᱫᱟᱜᱼᱟ᱾ ᱫᱷᱤᱜᱤᱡ, ᱵᱟᱠᱚ ᱟᱸᱫᱟᱜᱼᱟ, ᱟᱨᱦᱚᱸ ᱵᱤᱪᱠᱚᱢ ᱫᱤᱞ ᱫᱟᱲᱮ ᱠᱚ ᱮᱢᱚᱜᱼᱟ᱾ ᱠᱟᱞᱭᱟᱱ, ᱤᱫᱩᱪᱚ ᱤᱧ ᱫᱚ ᱵᱟᱹᱧ ᱯᱟᱹᱛᱭᱟᱹᱜ ᱠᱟᱱᱟ, ᱤᱠᱟᱹ ᱠᱟᱹᱧ ᱢᱮ᱾ ᱫᱷᱤᱜᱤᱡ, ᱵᱟᱢ ᱯᱟᱹᱛᱭᱟᱹᱜ ᱠᱷᱟᱱ ᱟᱫᱚ ᱪᱮᱫ ᱤᱧ ᱢᱮᱛᱟᱢᱟ? ᱫᱩ ᱥᱮᱱᱚᱜ ᱢᱮ, ᱢᱮᱱᱠᱷᱟᱱ ᱟᱹᱰᱤ ᱦᱟᱨᱠᱮᱛᱮᱢ ᱧᱟᱢᱟ ᱟᱨ ᱜᱷᱟᱱᱮ ᱜᱷᱟᱱᱮᱢ ᱛᱟᱹᱠᱤᱡ ᱫᱟᱨᱟᱢᱚᱜᱼᱟ᱾ ᱢᱟ ᱤᱱᱠᱟᱹ ᱜᱮ᱾ ᱟᱫᱚᱭ ᱥᱮᱱ ᱮᱱᱟ᱾ ᱠᱟᱞᱭᱟᱱ, ᱫᱷᱤᱜᱤᱡ ᱥᱮᱫ ᱠᱚᱭᱚᱜ ᱠᱟᱛᱮ, ᱱᱩᱭ ᱚᱠᱟ ᱞᱮᱠᱟᱭ ᱢᱤᱛᱟᱹᱧ ᱠᱟᱱᱟ, ᱵᱟᱝ ᱫᱚ ᱮᱱᱛᱮ ᱥᱟᱹᱨᱤ ᱜᱮ, ᱵᱟᱝ ᱫᱚ ᱨᱚᱲ ᱮᱴᱮᱫ ᱡᱚᱝ ᱜᱮ᱾ ᱤᱫᱩ ᱟᱡ ᱮ ᱵᱟᱰᱟᱭᱟ᱾ ᱡᱟᱦᱟᱸᱭᱮᱱ ᱜᱮ, ᱤᱧ ᱤᱧᱟᱜ ᱤᱧ ᱠᱟᱹᱢᱤᱭᱟ, ᱫᱤᱥᱚᱢ ᱯᱟᱹᱨᱤᱧ ᱫᱟᱬᱟᱱᱟ ᱛᱷᱤᱨ ᱧᱚᱜ ᱠᱟᱛᱮ᱾ ᱦᱟᱨᱠᱮᱛᱮ ᱫᱟᱨᱟᱢᱤᱧᱟ, ᱪᱮᱫ ᱦᱚᱸ ᱵᱟᱹᱧ ᱵᱟᱛᱟᱣᱟ᱾ ᱤᱧᱟᱜ ᱡᱤᱣᱤ ᱢᱮᱱᱟᱜ ᱵᱷᱳᱨ ᱫᱚ ᱨᱮᱸᱜᱮᱡ ᱛᱮᱛᱟᱝ ᱞᱟᱸᱜᱟ ᱦᱟᱹᱥᱩ ᱡᱟᱦᱟᱱᱟᱜ ᱜᱮ ᱦᱤᱡᱩᱜ, ᱫᱩ ᱪᱮᱫ ᱦᱚᱸ ᱵᱟᱭ ᱫᱟᱨᱟᱢ ᱫᱟᱲᱮᱭᱟᱹᱧᱟ᱾ ᱟᱫᱚ ᱮᱫᱨᱮ ᱡᱚᱝ ᱮ ᱥᱮᱨᱮᱧ ᱤᱫᱤᱭᱮᱫᱼᱟ᱾ ᱨᱮᱸᱜᱮᱡ ᱛᱮᱛᱟᱝ ᱞᱟᱸᱜᱟ ᱦᱟᱹᱥᱩ, ᱡᱟᱸᱜᱮ ᱫᱟᱨᱟᱢ ᱮᱢᱟᱱ ᱡᱟᱦᱟᱱᱟᱜ ᱜᱮ ᱦᱤᱡᱩᱜ, ᱤᱧ ᱫᱚ ᱚᱦᱚᱭ ᱫᱟᱨᱟᱢ ᱠᱤᱧᱟ᱾ ᱫᱟᱲᱮ ᱢᱮᱱᱟᱜ ᱛᱤᱧᱟ ᱤᱧᱟᱜ, ᱥᱮᱬᱟ ᱢᱮᱱᱟᱜ ᱛᱤᱧᱟ᱾ ᱫᱟᱨᱟᱢ ᱜᱮᱞᱟᱭᱤᱧ ᱨᱮᱦᱚᱸ ᱤᱧ ᱫᱚ ᱵᱟᱭ ᱫᱟᱲᱮᱭᱟᱹᱧ ᱜᱮᱭᱟ᱾ ᱠᱮᱴᱮᱡᱚᱜ ᱯᱮ ᱛᱤ ᱡᱟᱸᱜᱟ ᱠᱚ, ᱩᱨᱤᱡᱚᱜ ᱯᱮ ᱦᱚᱲᱢᱚ, ᱜᱚᱴᱟ ᱵᱚ ᱯᱟᱱᱛᱮ ᱟᱹᱪᱩᱨᱟ, ᱵᱤᱫᱩ ᱵᱚ ᱧᱟᱢᱮᱭᱟ᱾ ᱥᱮᱨᱢᱟ ᱨᱮ ᱢᱮᱱᱟᱭᱟ ᱞᱤᱴᱟᱹ, ᱦᱚᱨᱮ ᱢᱟ ᱟᱵᱚᱱᱟ, ᱦᱟᱨᱠᱮᱛ ᱟᱵᱚ ᱨᱮᱦᱚᱸ ᱟᱵᱚ ᱵᱟᱵᱚ ᱫᱤᱞᱟᱹᱫᱚᱜᱼᱟ᱾ ᱵᱟᱵᱚ ᱫᱤᱞᱟᱹᱫᱚᱜᱼᱟ, ᱟᱵᱚ ᱵᱟᱵᱚ ᱫᱤᱞᱟᱹᱫᱚᱜᱼᱟ, ᱦᱟᱨᱠᱮᱛ ᱟᱵᱚ ᱨᱮᱦᱚᱸ ᱟᱵᱚ ᱵᱟᱵᱚ ᱫᱤᱞᱟᱹᱫᱚᱜᱼᱟ᱾ ᱟᱫᱚᱭ ᱥᱮᱱ ᱯᱟᱨᱚᱢᱮᱱᱟ᱾ ᱱᱤᱭᱟᱹ ᱛᱟᱭᱚᱢ ᱵᱚ ᱧᱮᱞᱟ 26 ᱡᱚᱠᱷᱮᱡ᱾ ᱱᱚᱣᱟ ᱨᱮ ᱚᱞ ᱟᱠᱟᱱᱟ, ᱪᱟᱹᱭ ᱱᱟᱜᱟᱨ ᱯᱟᱦᱴᱟ ᱨᱮ ᱵᱩᱨᱩ ᱟᱲᱮ ᱨᱮ ᱪᱟᱸᱫᱟᱱ ᱠᱩᱝᱠᱤ ᱠᱟᱛᱮ ᱫᱟᱬᱟ ᱵᱟᱲᱟᱭ ᱠᱟᱱᱟ᱾ ᱩᱱ ᱡᱚᱦᱚᱜ ᱪᱟᱸᱫᱟᱱ ᱦᱟᱱᱛᱮ ᱱᱟᱛᱮ ᱩᱭᱩᱝ ᱟᱛᱮ, ᱩᱠᱩᱨ, ᱱᱚᱣᱟ ᱠᱚᱨᱮ ᱦᱚᱸ ᱫᱷᱩᱸᱛ ᱜᱮᱭᱟ᱾ ᱱᱚᱣᱟ ᱫᱷᱩᱸᱛ ᱜᱮ ᱵᱤᱫᱩ ᱫᱚᱭ ᱫᱟᱱᱟᱝ ᱟᱠᱟᱫᱮᱭᱟ᱾ ᱫᱷᱩᱸᱛ, ᱟᱢᱮᱢ ᱱᱚᱝᱠᱟᱱ ᱠᱟᱱᱟ? ᱵᱚᱛᱚᱨ ᱵᱟᱝ ᱥᱟᱱᱟᱢ ᱠᱟᱱᱟ? ᱦᱟᱯᱮ, ᱢᱚᱠᱢᱚᱠᱚ ᱦᱟᱱᱛᱟᱲᱚᱜ ᱢᱮ᱾ ᱤᱧᱤᱡ ᱢᱟᱨᱥᱟᱞ ᱵᱤᱫᱩ ᱱᱮᱜᱼᱮ ᱦᱤᱡᱩᱜ ᱞᱟᱹᱜᱤᱫ᱾ ᱩᱱ ᱡᱚᱦᱚᱜ ᱮᱢ ᱵᱩᱡᱷᱟᱹᱣᱟ᱾ ᱢᱤᱫᱴᱟᱝ ᱫᱷᱤᱨᱤ ᱨᱮ ᱛᱟᱹᱠᱤᱡ ᱵᱷᱤᱸᱫᱟᱹᱲ ᱠᱟᱛᱮ, ᱵᱤᱫᱩ, ᱤᱧᱤᱡ ᱢᱟᱨᱥᱟᱞ ᱵᱤᱫᱩ, ᱫᱮᱞᱟ ᱞᱚᱜᱚᱱ ᱦᱤᱡᱩᱜ ᱢᱮ᱾ ᱫᱤᱥᱚᱢ ᱥᱟᱱᱟᱢ ᱫᱷᱩᱸᱛ ᱪᱟᱵᱟᱭᱮᱱᱟ᱾ ᱦᱚᱨ ᱦᱚᱸ ᱵᱟᱭ ᱧᱮᱞᱚᱜ ᱠᱟᱱᱟ᱾ ᱪᱩᱠᱩᱜ ᱴᱷᱟᱶ ᱦᱚᱸ ᱵᱟᱹᱧ ᱧᱮᱞ ᱧᱟᱢᱮᱜᱼᱟ᱾ ᱤᱧᱟᱜ ᱫᱤᱞ ᱫᱟᱲᱮ ᱦᱚᱸ ᱟᱫ ᱥᱟᱭᱮᱱᱟ᱾ ᱵᱤᱫᱩ, ᱫᱮᱞᱟ ᱜᱟᱛᱮ, ᱤᱫᱤ ᱜᱚᱫᱤᱧ ᱢᱮ᱾ ᱟᱞᱚᱢ ᱩᱥᱟᱹᱫᱚᱜᱼᱟ, ᱟᱞᱚᱢ ᱮᱫᱽᱨᱮᱜᱼᱟ᱾ ᱞᱚᱜᱚᱱ ᱛᱮᱢᱟ ᱦᱮᱡ ᱜᱚᱫᱚᱜ ᱢᱮ᱾ ᱢᱮᱫᱦᱟ ᱵᱮᱫ ᱜᱚᱫ ᱠᱟᱛᱮ, ᱤᱧᱤᱧ ᱡᱟᱹᱯᱤᱫ ᱦᱟᱱᱛᱟᱲ ᱟᱠᱟᱜᱼᱟ᱾ ᱟᱫᱚᱭ ᱠᱩᱴᱵᱩᱨ ᱛᱷᱤᱨ ᱟᱠᱟᱱᱟ᱾ ᱜᱩᱯᱤ ᱜᱤᱫᱽᱨᱟᱹ ᱠᱚ ᱪᱟᱸᱫᱟᱱ ᱠᱚ ᱥᱮᱱ ᱧᱟᱢ ᱜᱚᱫ ᱟᱱᱟ᱾ ᱟᱫᱚ ᱫᱚᱱ ᱟᱛᱮ ᱠᱚ ᱠᱤᱠᱭᱟᱹᱣ ᱮᱱᱟ, "ᱦᱮ ᱦᱮ, ᱠᱩᱝᱠᱤᱭᱟ ᱠᱩᱝᱠᱤᱭᱟ, ᱢᱤᱭᱟ ᱢᱤᱭᱟ, ᱧᱤᱨ ᱯᱮᱭᱟ ᱧᱤᱨ ᱯᱮ᱾" ᱟᱫᱚ ᱠᱚ ᱫᱟᱹᱲ ᱠᱮᱜᱼᱟ᱾ ᱪᱟᱸᱫᱟᱱ ᱫᱩᱲᱩᱵ ᱵᱮᱨᱮᱫ ᱠᱟᱛᱮ, "ᱦᱮ ᱦᱮ ᱦᱮ ᱦᱮ, ᱞᱟᱸᱫᱽ ᱠᱟᱱᱟ ᱠᱚ, ᱵᱤᱫᱩ ᱠᱚ ᱡᱷᱚᱲᱟᱭᱮ ᱠᱟᱱᱟ, ᱦᱮ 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 ᱦᱮ᱾ ᱟᱯᱮ ᱦᱤᱸᱥᱟᱹ ᱵᱟᱹᱭᱢᱚᱱ ᱠᱚ, ᱵᱤᱫᱩ ᱵᱟᱯᱮ ᱠᱩᱥᱤᱭᱟᱭ ᱠᱟᱱᱟ, ᱞᱮᱝᱲᱟ ᱜᱮᱯᱮ ᱢᱮᱛᱟᱭ ᱠᱟᱱᱟ, ᱦᱚᱨ ᱯᱮ ᱮᱥᱮᱫ ᱮ ᱠᱟᱱᱟ, ᱜᱚᱡᱮ ᱞᱟᱹᱜᱤᱫ ᱯᱮ ᱨᱤᱠᱟᱹᱭᱮᱜᱼᱟ᱾ ᱵᱟᱝ ᱫᱩ, ᱵᱤᱫᱩ ᱫᱚ ᱛᱤᱥ ᱦᱚᱸ ᱵᱟᱭ ᱜᱩᱡᱩᱜᱼᱟ᱾" ᱟᱨᱦᱚᱸ ᱠᱚᱸᱰᱮᱞ ᱨᱩᱣᱟᱹᱲ ᱠᱟᱛᱮ, "ᱵᱤᱫᱩ, ᱤᱧᱤᱡ ᱫᱟᱲᱮ ᱵᱤᱫᱩ, ᱫᱮᱞᱟ ᱞᱚᱜᱚᱱ ᱦᱤᱡᱩᱜ ᱢᱮ, ᱟᱢᱮᱢ ᱵᱟᱹᱜᱤᱭᱟᱹᱫᱤᱧᱟ, ᱦᱚᱲ ᱠᱚ ᱤᱧ ᱠᱚ ᱞᱮᱵᱮᱫ ᱞᱟᱸᱰᱷᱚ ᱥᱟᱭ ᱠᱤᱫᱤᱧᱟ, ᱦᱟᱥᱟ ᱫᱷᱩᱲᱤ ᱛᱤᱧ ᱞᱩᱴᱩ ᱯᱩᱸᱰᱩ ᱥᱟᱭᱮᱱᱟ, ᱦᱤᱱ ᱪᱷᱤᱛᱟᱹ ᱜᱤᱧ ᱧᱮᱞᱚᱜ ᱠᱟᱱᱟ, ᱦᱚᱲ ᱠᱚᱣᱟᱜ ᱪᱷᱤ ᱛᱩ ᱛᱤᱧ ᱥᱚ ᱥᱟᱭᱮᱱᱟ᱾ ᱵᱤᱫᱩ ᱫᱮᱞᱟ, ᱡᱚᱫ ᱯᱷᱩᱨᱪᱟᱹ ᱜᱚᱫ ᱠᱟᱹᱧ ᱢᱮ᱾ ᱟᱞᱚᱢ ᱱᱤᱨᱢᱟᱭᱟᱜᱼᱟ, ᱟᱞᱚᱢ ᱜᱤᱲᱤ ᱵᱟᱝᱚᱜᱼᱟ, ᱞᱚᱜᱚᱱ ᱛᱮ ᱢᱟ ᱦᱮᱡ ᱜᱚᱫᱚᱜ ᱢᱮ, ᱟᱢᱤᱧ ᱱᱮᱦᱚᱨᱟᱢ ᱠᱟᱱᱟ᱾" ᱟᱫᱚ ᱜᱟᱡᱟᱲ ᱥᱮᱫ ᱨᱮ ᱡᱚᱦᱟᱨ ᱠᱟᱛᱮ ᱛᱟᱵᱮᱨ ᱛᱷᱤᱨ ᱮᱱᱟ᱾ ᱞᱤᱯᱤ ᱟᱨ ᱩᱯᱟᱹᱞ ᱧᱟᱧᱟᱢ ᱠᱤᱱ ᱦᱤᱡᱩᱜ ᱠᱟᱱᱟ᱾ ᱯᱷᱟᱨᱟᱠ ᱨᱮ ᱥᱮᱨᱮᱧ ᱟᱸᱡᱚᱢ ᱮᱱᱟ᱾ ᱪᱟᱸᱫᱟᱱᱮ ᱟᱛᱮᱱ ᱛᱷᱤᱨ ᱟᱠᱟᱫᱼᱟ᱾ ᱯᱟᱛᱟ᱾ ᱡᱚ ᱛᱤᱭᱳᱜ ᱥᱟᱱᱟᱢᱟ, ᱤᱱᱠᱟᱹ ᱛᱮᱫᱚ ᱵᱟᱢ ᱛᱤᱭᱳᱜᱟ᱾ ᱢᱚᱱᱮᱢ ᱠᱮᱴᱮᱡᱟ, ᱡᱤᱣᱤᱢ ᱟᱞᱟᱭᱟ, ᱦᱚᱲᱢᱚᱢ ᱦᱮᱞᱟᱣᱟ, ᱮᱱ ᱮᱱᱟᱝ ᱞᱟᱯᱷᱟᱝ ᱨᱮᱱᱟᱜ ᱡᱚ ᱫᱚᱢ ᱛᱤᱭᱳᱜᱟ᱾ ᱩᱯᱟᱹᱞ ᱠᱚᱭᱚᱜ ᱵᱟᱲᱟ ᱠᱟᱛᱮ, "ᱩᱠᱩᱨ ᱱᱟ, ᱱᱚᱣᱟ ᱠᱚᱨᱮ ᱦᱚᱸ ᱵᱟᱹᱱᱩᱜ ᱮᱭᱟ᱾" ᱞᱤᱯᱤ, "ᱪᱷᱤ, ᱤᱧ ᱫᱚ ᱟᱹᱲᱤᱥ ᱜᱤᱧ ᱵᱩᱡᱷᱟᱹᱣ ᱠᱮᱜᱼᱟ᱾ ᱛᱤᱱᱟᱹᱜ ᱱᱟᱢ ᱯᱟᱸᱡᱟ ᱵᱟᱲᱟᱭᱮᱭᱟ ᱫᱤᱱ ᱦᱤᱞᱳᱜ ᱫᱚ?" ᱩᱯᱟᱹᱞ, "ᱮᱱᱛᱮᱫ ᱱᱟᱯᱟᱭ ᱦᱚᱲᱮ ᱪᱮᱠᱟ ᱠᱩᱝᱠᱤᱭᱮᱱ ᱪᱚ᱾ ᱦᱟᱸ?" ᱞᱤᱯᱤ, ᱮᱱᱟ ᱱᱩᱭ ᱫᱚ ᱫᱩ ᱨᱮᱦᱚᱸ ᱩᱱᱤ ᱵᱤᱫᱩ ᱠᱚᱝᱠᱟ ᱵᱚᱸᱜᱟ ᱜᱮᱪᱚ ᱪᱟᱯᱟᱲ ᱠᱮᱫᱮᱭᱟ᱾ ᱱᱩᱭ ᱫᱚ ᱟᱫᱚ ᱤᱫᱩ ᱥᱮ ᱵᱮᱥᱚᱜ ᱨᱮᱱᱟᱜ ᱫᱚ᱾ ᱩᱯᱟᱹᱞ ᱪᱟᱸᱫᱟᱱ ᱧᱮᱞ ᱧᱟᱢ ᱠᱟᱛᱮ ᱞᱤᱯᱤ ᱜᱟᱹᱫᱩᱡ ᱜᱚᱫ ᱠᱮᱫᱮᱭᱟ ᱟᱨ ᱪᱟᱸᱫᱟᱱ ᱥᱮᱫ ᱮ ᱩᱫᱩᱜ ᱟᱫᱮᱭᱟ᱾ ᱞᱤᱯᱤ ᱦᱚᱸ ᱟᱫᱚ ᱛᱤ ᱛᱮ ᱦᱟᱯᱮ ᱠᱟᱛᱮ ᱮᱴᱟᱜ ᱥᱮᱫ ᱥᱟᱢᱟᱝ ᱮ ᱩᱫᱩᱜ ᱟᱫᱮᱭᱟ᱾ ᱵᱟᱱᱟ ᱦᱚᱲ ᱪᱟᱸᱫᱟᱱ ᱠᱤᱱ ᱫᱮᱭᱟ ᱠᱮᱫᱮᱭᱟ᱾ ᱟᱫᱚ ᱵᱟᱹᱠᱤᱱ ᱧᱮᱞ ᱟᱠᱟᱫᱮ ᱞᱮᱠᱟ ᱠᱤᱱ ᱜᱟᱞᱢᱟᱨᱟᱣᱮᱫᱼᱟ᱾ ᱞᱤᱯᱤ: ᱮᱱᱟ ᱵᱤᱫᱩ ᱢᱟ ᱵᱚᱸᱜᱟᱱ ᱦᱚᱲ ᱫᱚ, ᱩᱱᱠᱩ ᱵᱚᱸᱜᱟ ᱦᱚᱸ ᱟᱫᱚ ᱵᱮᱥ ᱠᱚ ᱵᱩᱡᱷᱟᱹᱣᱮᱫ ᱛᱮ ᱵᱟᱠᱚ ᱵᱩᱡᱷᱟᱹᱣᱮᱫᱼᱟ, ᱚᱱᱟ ᱛᱮᱜᱮ ᱟᱵᱚ ᱦᱚᱸᱵᱚ ᱱᱚᱝᱠᱟᱜ ᱠᱟᱱᱟ᱾ ᱩᱯᱟᱹᱞ: ᱮᱱᱟ ᱦᱚᱲ ᱜᱮ ᱮᱱᱛᱮᱫ ᱵᱟᱠᱚ ᱠᱩᱥᱤ ᱞᱮᱱ, ᱵᱟᱝᱠᱷᱟᱱ ᱪᱟᱸᱫᱟᱱ ᱫᱟᱹᱭ ᱫᱚ ᱴᱷᱤᱠ ᱡᱟᱶᱟᱭ ᱜᱮ ᱧᱟᱢ ᱞᱮᱫᱮᱭᱟ᱾ ᱚᱲᱟᱜ ᱠᱚ ᱱᱟᱜᱟᱨ ᱠᱚ ᱨᱟᱣᱟᱞ ᱜᱮ ᱟᱹᱭᱠᱟᱹᱣ ᱞᱮᱱᱟ᱾ ᱞᱤᱯᱤ: ᱥᱟᱹᱨᱤ ᱜᱮ ᱱᱟ, ᱟᱨᱦᱚᱸ ᱮᱱᱛᱮᱫ ᱟᱹᱰᱤ ᱨᱚᱢᱚᱡᱽ ᱜᱮ ᱟᱹᱭᱠᱟᱹᱣ ᱞᱮᱱᱟ᱾ ᱱᱤᱛ ᱫᱚ ᱢᱟᱥᱮ ᱱᱚᱜᱼᱚᱭ ᱩᱱᱟᱹᱝ ᱵᱚᱱ ᱫᱩᱠᱩᱜ ᱠᱟᱱᱟ᱾ ᱩᱯᱟᱹᱞ: ᱥᱟᱹᱨᱤ ᱜᱮ ᱱᱟ, ᱵᱤᱫᱩ ᱵᱟᱹᱱᱩᱜ ᱮ ᱛᱮᱜᱮ ᱩᱱᱟᱹᱝ ᱵᱚᱱ ᱫᱩᱠᱩᱜ ᱠᱟᱱᱟ᱾ ᱪᱤᱥ, ᱵᱤᱫᱩ ᱢᱟᱥᱮ ᱟᱨᱦᱚᱸ ᱢᱤᱫ ᱫᱷᱟᱣ ᱚᱯᱮᱞ ᱦᱤᱡᱩᱜ ᱢᱮ᱾ ᱪᱟᱸᱫᱟᱱ ᱵᱮᱨᱮᱫ ᱦᱮᱡ ᱠᱟᱛᱮ ᱩᱯᱟᱹᱞ ᱛᱤᱨᱮ ᱥᱟᱵ ᱜᱚᱫ ᱠᱟᱛᱮ, ᱢᱟᱹᱭ, ᱚᱯᱮᱞ ᱦᱤᱡᱩᱜ ᱟᱭ, ᱢᱟᱨᱥᱟᱞ ᱵᱤᱫᱩ ᱟᱨᱦᱚᱸᱭ ᱚᱯᱮᱞ ᱦᱤᱡᱩᱜᱼᱟ᱾ ᱩᱯᱟᱹᱞ: ᱫᱟᱹᱭ, ᱛᱤᱱ ᱠᱷᱚᱱ ᱱᱚᱛᱮ ᱨᱮ ᱢᱮᱱᱟᱢᱟ? ᱟᱹᱞᱤᱧ ᱫᱚ ᱵᱟᱹᱞᱤᱧ ᱛᱷᱤᱨ ᱡᱚᱝ ᱠᱟᱱᱟ᱾ ᱪᱤᱥ, ᱪᱮᱫ ᱠᱚᱪᱚᱞᱤᱧ ᱨᱚᱲ ᱵᱟᱲᱟ ᱜᱚᱫ ᱠᱮᱜᱼᱟ᱾ ᱪᱟᱸᱫᱟᱱ: ᱢᱟᱹᱭ, ᱴᱷᱤᱠ ᱜᱮᱵᱤᱱ ᱨᱚᱲ ᱟᱠᱟᱫᱼᱟ᱾ ᱵᱤᱫᱩ ᱟᱨᱦᱚᱸᱭ ᱚᱯᱮᱞ ᱦᱤᱡᱩᱜᱼᱟ, ᱢᱮᱱᱠᱷᱟᱱ ᱫᱩᱠ ᱵᱟᱝᱠᱷᱟᱱ ᱵᱤᱫᱩ ᱵᱟᱭ ᱦᱤᱡᱩᱜᱼᱟ᱾ ᱚᱱᱟ ᱛᱮᱜᱮ ᱤᱧ ᱫᱚ ᱵᱚᱲᱦᱮ ᱛᱮᱜᱮ ᱱᱩᱱᱟᱹᱝ ᱫᱩᱧ ᱫᱩᱠᱚᱜ ᱠᱟᱱᱟ᱾ ᱤᱧ ᱫᱚ ᱵᱟᱹᱧ ᱠᱩᱝᱠᱤ ᱟᱠᱟᱱᱟ, ᱟᱞᱚᱯᱮ ᱯᱟᱸᱡᱟ ᱵᱟᱲᱟᱭᱤᱧᱟ᱾ ᱟᱫᱚ ᱦᱟᱱᱛᱮ ᱱᱟᱛᱮ ᱵᱟᱲᱟ ᱠᱟᱛᱮ ᱵᱟᱹᱵᱤᱱ ᱵᱩᱡᱷᱟᱹᱣᱮᱜᱼᱟ, ᱟᱸᱡᱚᱢ ᱵᱤᱱ ᱥᱮᱨᱮᱧ, ᱚᱠᱟ ᱡᱟᱞᱟ ᱛᱮᱢ ᱫᱩᱠᱚᱜ ᱠᱟᱱᱟ ᱛᱷᱤᱨ ᱜᱚᱫ ᱠᱟᱛᱮ᱾ ᱩᱯᱟᱹᱞ: ᱥᱮᱨᱮᱧ ᱢᱮᱱᱟᱢᱟ? ᱟᱫᱚ ᱡᱚᱛᱚ ᱠᱚᱛᱮ ᱠᱚ ᱥᱮᱨᱮᱧᱮᱜᱼᱟ ᱞᱟᱜᱽᱬᱮ᱾ ᱚᱠᱟ ᱡᱟᱞᱟ ᱛᱮᱢ ᱫᱩᱠᱚᱜ ᱠᱟᱱᱟ, ᱚᱱᱟ ᱫᱚᱲ ᱛᱮᱜᱮ ᱥᱩᱠ ᱦᱮᱡ ᱟᱢᱟ᱾ ᱥᱤᱛᱩᱝ ᱫᱩᱠ ᱡᱚᱠᱷᱟ ᱥᱤᱛᱩᱝ ᱫᱚᱲ ᱛᱮᱜᱮ ᱫᱟᱜ ᱦᱤᱡᱩᱜ ᱞᱮᱠᱟ, ᱫᱩᱠ ᱫᱚᱲ ᱛᱮᱜᱮ ᱥᱩᱠ ᱥᱮᱴᱮᱨᱚᱜ ᱢᱟ᱾ ᱞᱤᱯᱤ ᱟᱨ ᱩᱯᱟᱹᱞ ᱟᱨᱦᱚᱸ ᱠᱤᱱ ᱥᱮᱨᱮᱧ ᱫᱚᱦᱲᱟᱭᱮᱜᱼᱟ᱾ ᱪᱟᱸᱫᱟᱱ: ᱦᱟᱯᱮ ᱥᱮ᱾ ᱞᱤᱯᱤ ᱟᱨ ᱩᱯᱟᱹᱞ ᱠᱤᱱ ᱛᱷᱤᱨ ᱮᱱᱟ᱾ ᱪᱟᱸᱫᱟᱱ ᱪᱮᱫ ᱪᱚ ᱟᱛᱮᱱ ᱧᱚᱜ ᱠᱟᱛᱮ ᱟᱫᱚᱭ ᱧᱤᱨ ᱮᱱᱟ᱾ ᱩᱯᱟᱹᱞ: ᱫᱟᱹᱭ, ᱪᱮᱫ ᱨᱮᱭᱟᱜ ᱮᱢ ᱧᱤᱨ ᱠᱟᱱᱟ? ᱪᱟᱸᱫᱟᱱ ᱛᱤᱸᱜᱩ ᱨᱩᱣᱟᱹᱲ ᱠᱟᱛᱮ: ᱤᱧ ᱚᱠᱚᱭ ᱪᱚᱭ ᱦᱚᱦᱚᱣᱟᱹᱧ ᱠᱟᱱᱟ, ᱫᱟᱭᱟ ᱜᱤᱧ ᱟᱸᱡᱚᱢᱮ ᱠᱟᱱᱟ᱾ ᱵᱟᱝᱟ, ᱟᱫᱚᱧ ᱥᱮᱱᱚᱜ ᱜᱮᱭᱟ᱾ ᱡᱤᱣᱤ ᱦᱚᱲᱢᱚ ᱟᱞᱟᱭ ᱠᱟᱛᱮ ᱵᱩᱨᱩ ᱦᱟᱨᱟᱧ ᱯᱟᱱᱛᱮᱭᱮᱭᱟ, ᱵᱩᱜᱤ ᱵᱟᱹᱲᱤᱡ ᱤᱧ ᱠᱩᱞᱤᱭᱮᱭᱟ᱾ ᱟᱫᱚᱭ ᱥᱮᱱ ᱜᱚᱫᱚᱜ ᱠᱟᱱᱟ᱾ ᱢᱟᱹᱛᱤ ᱚᱸᱰᱮ ᱥᱮᱴᱮᱨ ᱜᱚᱫ ᱮᱱᱟ᱾ ᱪᱮᱞᱮᱱᱟ, ᱱᱟᱰᱮ ᱢᱮᱱᱟᱢᱟ? ᱪᱟᱸᱫᱟᱱ ᱥᱟᱢᱟᱝ ᱨᱮ ᱛᱤᱸᱜᱩ ᱜᱚᱫ ᱠᱟᱛᱮ, ᱢᱟᱹᱭ, ᱪᱮᱫ ᱮᱢ ᱪᱮᱠᱟᱭᱮᱜᱼᱟ? ᱢᱟᱥᱮ, ᱧᱟᱢ ᱧᱟᱢ ᱛᱮᱞᱮ ᱧᱟᱢ ᱵᱷᱟᱜᱟᱜ ᱠᱟᱱᱟ᱾ ᱱᱚᱣᱟ ᱜᱟᱡᱟᱲ ᱨᱮ ᱢᱮᱱᱟᱢᱟ? ᱫᱮᱞᱟᱝ ᱚᱲᱟᱜ ᱛᱮ ᱥᱮᱱᱚᱜ ᱢᱮ᱾ ᱪᱟᱸᱫᱟᱱ: ᱵᱟᱝ ᱟᱭᱳ, ᱤᱧ ᱫᱚ ᱵᱩᱨᱩ ᱥᱮᱫ ᱤᱧ ᱥᱮᱱᱚᱜ ᱞᱟᱹᱜᱤᱫ᱾ ᱢᱟᱹᱛᱤ: ᱪᱮᱫ ᱪᱮᱠᱟ ᱵᱩᱨᱩ ᱥᱮᱫ ᱫᱚᱢ ᱥᱮᱱᱚᱜᱼᱟ? ᱪᱟᱸᱫᱟᱱ ᱦᱚᱸ ᱵᱟᱭ ᱨᱚᱲ ᱞᱮᱜᱼᱟ᱾ ᱮᱛᱮ ᱢᱟᱹᱭ, ᱪᱮᱫ ᱞᱮᱠᱟᱢ ᱵᱩᱡᱷᱟᱹᱣᱟ? ᱟᱢ ᱢᱟᱢ ᱠᱩᱝᱠᱤ ᱥᱟᱭᱮᱱ ᱫᱚ, ᱡᱟᱦᱟᱸ ᱥᱮᱫ ᱜᱮᱢ ᱥᱮᱱᱚᱜᱼᱟ, ᱡᱟᱦᱟᱸ ᱨᱮᱜᱮᱢ ᱫᱩᱲᱩᱵ ᱠᱚᱜᱼᱟ, ᱪᱮᱫ ᱨᱮᱭᱟᱜ ᱮᱢ ᱱᱚᱝᱠᱟᱜ ᱠᱟᱱᱟ? ᱯᱟᱹᱦᱤᱞ ᱞᱮᱴᱠᱟ ᱡᱚᱦᱚᱜ ᱱᱚᱝᱠᱟ ᱛᱮᱜᱮᱢ ᱟᱫ ᱞᱮᱱᱟ᱾ ᱛᱤᱱᱟᱹᱜ ᱦᱟᱨᱠᱮᱛ ᱛᱮ ᱵᱚᱸᱜᱟ ᱠᱚᱴᱷᱮᱱ ᱛᱤᱱᱟᱹᱜ ᱛᱟᱵᱮᱨ ᱵᱟᱲᱟ ᱠᱟᱛᱮ ᱟᱢ ᱞᱮ ᱧᱟᱢ ᱨᱩᱣᱟᱹᱲ ᱟᱠᱟᱫ ᱢᱮᱭᱟ᱾ ᱟᱨᱦᱚᱸ ᱟᱢ ᱫᱚᱢ ᱱᱚᱜᱼᱚᱭ ᱱᱚᱝᱠᱟ ᱵᱟᱲᱟᱜ ᱠᱟᱱ ᱜᱮᱭᱟ ᱛᱷᱤᱨ ᱧᱚᱜ ᱠᱟᱛᱮ᱾ ᱱᱤᱛ ᱦᱚᱸ ᱢᱟᱥᱮ ᱟᱢ ᱥᱩᱢᱩᱝ ᱱᱚᱣᱟ ᱜᱟᱡᱟᱲ ᱨᱮ ᱢᱮᱱᱟᱢᱟ, ᱡᱟᱦᱟᱱᱤᱡ ᱛᱟᱱᱟᱜ ᱮ ᱦᱮᱡ ᱧᱟᱢ ᱞᱮᱢ ᱠᱷᱟᱱ ᱪᱮᱫ ᱮᱢ ᱪᱤᱠᱟᱹᱭᱟ? ᱱᱚᱝᱠᱟ ᱫᱚ ᱵᱟᱹᱜᱤ ᱡᱚᱜ ᱢᱮ᱾ ᱟᱢ ᱵᱟᱵᱟ ᱦᱚᱸ ᱵᱟᱹᱲᱤᱡ ᱮ ᱮᱫᱨᱮᱜ ᱠᱟᱱᱟ᱾ ᱤᱧ ᱜᱮ ᱵᱩᱜᱤ ᱛᱚᱨᱟ ᱨᱩᱦᱤᱫ ᱤᱧ ᱠᱟᱱᱟ, ᱟᱨ ᱟᱢ ᱥᱮ ᱱᱚᱜᱼᱚᱭ ᱱᱚᱝᱠᱟ᱾ ᱤᱧ ᱫᱚ ᱨᱟᱜ ᱵᱷᱟᱵᱽᱱᱟ ᱜᱤᱧ ᱵᱩᱡᱷᱟᱹᱣᱮᱜᱼᱟ᱾ ᱫᱮᱞᱟᱝ, ᱵᱩᱨᱩ ᱠᱚᱛᱮ ᱫᱚ ᱟᱞᱚ ᱟᱛᱟᱢᱟ᱾ ᱟᱫᱚᱭ ᱛᱤᱭᱟᱹᱜ ᱜᱚᱫ ᱠᱮᱫᱮᱭᱟ᱾ ᱪᱟᱸᱫᱟᱱ ᱨᱟᱜ ᱢᱮᱫᱦᱟ ᱟᱛᱮ, "ᱤᱧ ᱫᱚ ᱵᱟᱝ ᱟᱹᱛᱤᱧᱟ, ᱤᱧ ᱫᱚ ᱤᱧ ᱠᱩᱥᱤᱧ ᱫᱟᱬᱟ ᱵᱟᱲᱟᱭᱟ᱾" ᱢᱟᱹᱛᱤ: ᱢᱟᱹᱭ, ᱪᱮᱫ ᱞᱟᱹᱜᱤᱫ ᱮᱢ ᱫᱟᱬᱟ ᱵᱟᱲᱟᱭᱟ? ᱫᱮᱞᱟ ᱚᱲᱟᱜ ᱨᱮ ᱵᱟᱲᱮ ᱛᱟᱦᱮᱱ ᱢᱮ᱾ ᱟᱨᱦᱚᱸᱭ ᱛᱤᱭᱟᱹᱜ ᱠᱮᱫᱮᱭᱟ᱾ ᱪᱟᱸᱫᱟᱱ ᱨᱟᱨᱟᱜ ᱮ ᱪᱷᱩᱴᱟᱹᱣ ᱮᱱᱟ ᱟᱨ ᱮ ᱫᱩᱲᱩᱵ ᱜᱚᱫ ᱮᱱᱟ᱾ ᱪᱮᱫ ᱦᱚᱸ ᱵᱟᱭ ᱨᱚᱲ ᱞᱮᱜᱼᱟ᱾ ᱢᱟᱹᱛᱤ: ᱢᱟᱹᱭ, ᱪᱮᱫ ᱞᱟᱹᱜᱤᱫ ᱮᱢ ᱨᱟᱜᱮᱜᱼᱟ? ᱪᱮᱫ ᱠᱚ ᱚᱱᱠᱟᱢ ᱵᱷᱟᱵᱽᱱᱟᱜ ᱠᱟᱱᱟ? ᱢᱟᱥᱮ ᱱᱚᱜᱼᱚᱭ ᱮᱢ ᱜᱚᱥᱚ ᱥᱟᱭᱮᱱᱟ᱾ ᱤᱧ ᱢᱟ ᱵᱷᱟᱵᱽᱱᱟ ᱜᱤᱧ ᱵᱩᱡᱷᱟᱹᱣᱮᱜᱼᱟ᱾ ᱦᱚᱞᱟ ᱠᱷᱚᱱ ᱫᱟᱠᱟ ᱦᱚᱸ ᱵᱟᱢ ᱡᱚᱢ ᱟᱠᱟᱫᱼᱟ, ᱨᱮᱸᱜᱮᱡ ᱛᱮᱜᱮ ᱢᱮᱱᱟᱢᱟ᱾ ᱫᱮᱞᱟᱝ ᱫᱟᱠᱟ ᱡᱚᱢ ᱟᱹᱜᱩ ᱞᱮᱢ, ᱟᱫᱚᱢ ᱫᱟᱬᱟ ᱵᱟᱲᱟᱭ ᱨᱮᱦᱚᱸ᱾ ᱢᱟ ᱵᱮᱨᱮᱫ ᱢᱮ᱾ ᱪᱟᱸᱫᱟᱱ ᱛᱟᱹᱦᱩᱭ ᱨᱟᱜ ᱠᱮᱜᱼᱟ᱾ ᱢᱟᱹᱭ, ᱪᱮᱫ ᱦᱚᱸ ᱟᱞᱚᱢ ᱵᱷᱟᱵᱽᱱᱟᱜᱼᱟ, ᱫᱮᱞᱟᱝ ᱚᱲᱟᱜ ᱨᱮ ᱵᱟᱲᱮ ᱛᱟᱦᱮᱱ ᱢᱮ᱾ ᱟᱵᱚᱨᱤᱱ ᱵᱚᱸᱜᱟ ᱵᱩᱨᱩ ᱠᱚ ᱥᱟᱹᱨᱤᱜᱮ ᱢᱮᱱᱟᱜ ᱠᱚ ᱠᱷᱟᱱ, ᱟᱢ ᱚᱠᱟᱢ ᱧᱟᱢ ᱠᱟᱱᱟ, ᱚᱱᱟ ᱟᱡ ᱛᱮᱜᱮ ᱟᱢᱟᱜ ᱡᱟᱸᱜᱟ ᱯᱷᱮᱰ ᱛᱮ ᱥᱮᱴᱮᱨᱚᱜᱼᱟ᱾ ᱟᱫᱚ ᱢᱮᱫ ᱫᱟᱜ ᱯᱮᱲᱮ ᱯᱮᱲᱮ ᱜᱚᱫ ᱮᱱ ᱛᱟᱭᱟ᱾ ᱢᱟ, ᱤᱧ ᱫᱩᱧ ᱥᱮᱱᱚᱜ ᱠᱟᱱᱟ᱾ ᱟᱫᱚ ᱵᱟᱹᱭ ᱵᱟᱹᱭ ᱛᱮ ᱥᱮᱱ ᱮᱱᱟ᱾ ᱩᱯᱟᱹᱞ: ᱥᱟᱹᱨᱤ ᱜᱮ ᱫᱟᱹᱭ, ᱢᱟᱨᱟᱝ ᱟᱭᱳ ᱴᱷᱤᱠ ᱜᱮᱭ ᱨᱚᱲᱮᱜᱼᱟ᱾ ᱱᱚᱣᱟ ᱠᱟᱛᱷᱟ ᱫᱚ ᱥᱮᱨᱮᱧ ᱨᱮᱦᱚᱸ ᱢᱮᱱᱟᱜᱼᱟ᱾ ᱦᱟᱯᱮ ᱱᱟᱦᱟᱜ᱾ ᱟᱫᱚ ᱞᱤᱯᱤ ᱛᱤᱠᱤᱱ ᱥᱮᱨᱮᱧ ᱠᱤᱱ ᱪᱷᱩᱴᱟᱹᱣ ᱮᱱᱟ᱾ ᱯᱟᱛᱟ: ᱚᱠᱟ ᱜᱮᱢ ᱧᱟᱢ ᱠᱟᱱᱟ, ᱥᱤᱸᱜᱤ ᱧᱤᱫᱟᱹᱢ ᱨᱟᱜᱟᱜ ᱠᱟᱱᱟ᱾ ᱨᱟᱜ ᱦᱟᱭᱛᱮ ᱚᱱᱟ ᱢᱤᱫ ᱫᱤᱱ ᱦᱤᱞᱳᱜ ᱫᱚ ᱡᱟᱦᱟᱸ ᱠᱷᱚᱱ ᱨᱮᱦᱚᱸ ᱟᱡ ᱛᱮᱜᱮ ᱡᱟᱸᱜᱟ ᱥᱩᱨ ᱛᱮ ᱥᱮᱴᱮᱨᱟᱢᱟ᱾ ᱪᱟᱸᱫᱟᱱ: ᱥᱟᱹᱨᱤ ᱜᱮ ᱢᱟᱹᱭ, ᱴᱷᱤᱠ ᱜᱮᱵᱤᱱ ᱢᱮᱱᱮᱜᱼᱟ᱾ ᱚᱲᱟᱜ ᱛᱮᱜᱮ ᱦᱤᱡᱩᱜ ᱠᱟᱱᱟ᱾ ᱵᱮᱨᱮᱫ ᱜᱚᱫ ᱠᱟᱛᱮ, ᱫᱮᱞᱟ ᱵᱚᱱ, ᱚᱸᱰᱮ ᱜᱮᱵᱚᱱ ᱛᱟᱲᱟᱜ ᱠᱚᱜᱼᱟ᱾ ᱩᱯᱟᱹᱞ ᱟᱨ ᱞᱤᱯᱤ ᱢᱮᱫ ᱠᱩᱴᱤ ᱦᱤᱯᱞᱟᱹᱣ ᱟᱛᱮ, ᱫᱮᱞᱟ ᱵᱚᱱ᱾ ᱟᱫᱚ ᱡᱚᱛᱚ ᱠᱚ ᱥᱮᱱ ᱮᱱᱟ᱾